ᱦᱮᱞᱳ ᱯᱷᱨᱮᱱᱰᱥ, ᱤᱧᱟᱹᱜ ᱥᱟᱱᱛᱟᱲᱤ ᱵᱞᱚᱜ ᱥᱟᱹᱨᱤ ᱠᱟᱪᱷᱮ ᱥᱟᱱᱟᱢ ᱠᱚ ᱥᱟᱹᱜᱩᱱ ᱫᱟᱨᱟᱢᱟ᱾ ᱱᱤᱛᱚᱜ ᱵᱟᱡᱟᱜ ᱠᱟᱱᱟ 9:30᱾ ᱴᱤᱯᱷᱤᱱ᱾ ᱪᱮᱫ ᱠᱟᱱᱟ? ᱚᱱᱟ ᱫᱚ ᱠᱟᱱᱟ ᱞᱟᱰᱩ᱾ ᱪᱮᱫ ᱞᱟᱰᱩ? ᱚᱱᱟ ᱫᱚ ᱵᱨᱮᱠᱯᱷᱟᱥᱴ ᱞᱟᱰᱩ᱾ ᱯᱩᱨᱟᱹ ᱱᱤᱨᱟᱢᱤᱥ, ᱯᱤᱭᱳᱨ ᱟᱴᱟ ᱫᱤᱭᱮ ᱛᱳᱭᱨᱤ ᱠᱟᱱᱟ᱾ ᱡᱩᱛ ᱦᱚᱸ ᱡᱚᱦᱚᱜ ᱥᱚᱦᱚᱡ, ᱠᱳᱱᱳ ᱢᱟᱱᱮ ᱥᱟᱭᱤᱰ ᱤᱯᱷᱮᱠᱴ ᱵᱟᱹᱱᱩᱜᱼᱟ᱾ ᱞᱟᱡ ᱵᱤᱭᱳᱜᱼᱟ, ᱮᱠᱫᱚᱢ ᱟᱹᱰᱤ ᱥᱚᱦᱚᱡ ᱛᱮ ᱡᱩᱛᱩᱜᱼᱟ᱾ ᱠᱤᱱᱛᱩ ᱴᱮᱥᱴ ᱡᱩᱫᱤᱭᱳ ᱠᱚᱢ, ᱴᱮᱥᱴ ᱢᱮᱱᱟᱜᱼᱟ, ᱢᱚᱱᱮ ᱞᱮᱠᱷᱟᱱ ᱫᱚ ᱢᱮᱱᱟᱜᱼᱟ ᱴᱮᱥᱴ᱾ ᱦᱮᱸ᱾ ᱡᱟᱦᱟᱸᱭ ᱴᱷᱮᱱ ᱡᱮᱢᱚᱱ, ᱡᱟᱦᱟᱸᱭ ᱡᱤᱞ ᱦᱟᱹᱠᱩ ᱫᱤᱱᱟᱹᱢᱮ ᱡᱚᱢᱟ, ᱩᱱᱤ ᱠᱤ ᱟᱨ ᱱᱚᱣᱟ ᱠᱩᱥᱤᱭᱟᱜᱼᱟ? ᱵᱟᱝᱠᱷᱟᱱ ᱫᱟᱨᱩᱱ ᱢᱤᱫᱴᱟᱝ ᱠᱷᱟᱵᱟᱨ᱾ ᱟᱨ ᱥᱮᱛᱟᱜ ᱥᱮᱛᱟᱜ ᱵᱨᱮᱠᱯᱷᱟᱥᱴ ᱦᱩᱭᱩᱜ ᱠᱟᱱᱟ, ᱪᱟ, ᱢᱩᱲᱤ ᱟᱨ ᱱᱚᱜᱼᱱᱟ ᱞᱟᱹᱰᱩ᱾ ᱛᱚ ᱱᱤᱛᱚᱜ ᱵᱨᱮᱠᱯᱷᱟᱥᱴ ᱦᱩᱭᱱᱟ, ᱱᱤᱛᱚᱜ ᱫᱩᱲᱩᱵ ᱦᱩᱭ ᱠᱟᱱᱟ᱾ ᱯᱟᱥ ᱨᱮ ᱴᱤᱵᱷᱤ ᱪᱟᱹᱞᱩᱜ ᱠᱟᱱᱟ, ᱚᱱᱟ ᱠᱷᱟᱹᱛᱤᱨ ᱟᱸᱡᱚᱢᱚᱜ ᱠᱟᱱᱟ᱾ ᱦᱮᱞᱳ ᱯᱷᱨᱮᱱᱰ, ᱟᱨ ᱦᱟᱥᱵᱮᱱᱰ ᱛᱟᱹᱠᱤᱱ ᱱᱚᱣᱟ ᱥᱟᱦᱟᱱ ᱨᱟᱥᱛᱟ ᱫᱷᱟᱨᱮ ᱨᱮ ᱥᱤᱨᱤᱥ ᱫᱟᱨᱮ ᱪᱮᱛᱟᱱ ᱨᱮ ᱪᱟᱜᱟᱲ ᱟᱠᱟᱱᱟ, ᱚᱱᱟ ᱠᱤᱱ ᱪᱷᱟᱰᱟᱭᱟ᱾ ᱧᱮᱞ ᱯᱮ ᱦᱟᱥᱵᱮᱱᱰ ᱪᱷᱟᱰᱟᱭᱟ ᱪᱮᱫᱠᱟ ᱪᱷᱟᱰᱟᱭᱟ, ᱠᱟᱨᱚᱱ ᱡᱟᱦᱟᱸᱭ ᱠᱚ ᱧᱩᱨ ᱟᱠᱚᱣᱟ, ᱚᱱᱟ ᱠᱷᱟᱹᱛᱤᱨ ᱛᱮ᱾ ᱱᱩᱭ ᱫᱚ ᱦᱟᱥᱵᱮᱱᱰ ᱰᱟᱹᱨ ᱨᱚᱦᱚᱲ ᱟᱠᱟᱱᱟ, ᱚᱱᱟᱭ ᱧᱩᱨᱮᱜᱼᱟ, ᱠᱟᱨᱚᱱ ᱜᱤᱫᱽᱨᱟᱹ ᱱᱚᱰᱮ ᱠᱚ ᱯᱟᱲᱦᱟᱜ ᱜᱮᱭᱟ, ᱵᱷᱟᱲᱟᱴᱮ ᱡᱟᱦᱟᱸᱭ ᱠᱚ ᱛᱟᱦᱮᱱ ᱜᱮᱭᱟ ᱚᱸᱰᱮ ᱠᱚ, ᱢᱟᱱᱮ, ᱦᱤᱡᱩᱜ ᱥᱮᱱᱚᱜ ᱜᱮᱭᱟ ᱠᱚ, ᱡᱟᱦᱟᱸᱭ ᱠᱚ ᱵᱟᱝ ᱧᱩᱨ ᱟᱠᱚ ᱠᱷᱟᱹᱛᱤᱨ ᱮ ᱪᱷᱟᱰᱟ ᱠᱮᱫᱟ ᱰᱟᱝ ᱛᱮ᱾